ᱥᱟᱱᱟᱢ ᱜᱟᱛᱮ ᱠᱚ ᱥᱟᱹᱜᱩᱱ ᱥᱮᱛᱟᱜ ᱡᱚᱦᱟᱨ᱾ ᱤᱧ ᱜᱮ ᱫᱤᱱᱮᱥ ᱥᱚᱨᱮᱱ᱾ ᱛᱚᱵᱮ ᱜᱟᱛᱮ ᱠᱚ, ᱛᱤᱦᱤᱧ ᱫᱚ ᱢᱤᱫᱴᱮᱱ ᱠᱟᱹᱴᱤᱡ ᱢᱟᱹᱪᱷᱤ ᱥᱟᱱᱛᱟᱞᱤ ᱚᱱᱚᱬᱦᱮ ᱵᱚᱱ ᱟᱸᱡᱚᱢᱟ᱾ ᱱᱚᱣᱟ ᱚᱱᱚᱬᱦᱮ ᱧᱩᱛᱩᱢ ᱫᱚ ᱠᱟᱱᱟ ᱜᱟᱢᱪᱷᱟ ᱟᱴᱮᱫ ᱠᱟᱛᱮ᱾ ᱛᱚ ᱫᱮᱞᱟ ᱵᱚᱱ ᱱᱚᱣᱟ ᱥᱟᱱᱛᱟᱞᱤ ᱚᱱᱚᱬᱦᱮ ᱵᱚᱱ ᱟᱸᱡᱚᱢ ᱠᱟᱜ ᱞᱮᱜᱮ᱾ ᱫᱩᱞᱟᱹᱲ ᱵᱟᱦᱟ ᱨᱚᱦᱚᱭ ᱨᱚᱦᱚᱭ ᱛᱤᱱ ᱨᱮᱪᱚ ᱡᱚ ᱫᱚ ᱥᱟᱵ ᱮᱱ᱾ ᱫᱩᱞᱟᱹᱲ ᱵᱟᱦᱟ ᱨᱚᱦᱚᱭ ᱨᱚᱦᱚᱭ ᱛᱤᱱ ᱨᱮᱪᱚ ᱡᱚ ᱫᱚ ᱥᱟᱵ ᱮᱱ᱾ ᱚᱦᱟᱭ ᱫᱩᱞᱟᱹᱲ ᱵᱟᱞᱮ ᱦᱚᱲᱢᱚᱢ ᱵᱟᱹᱲᱤᱡ ᱠᱟᱹᱛᱤᱧ ᱠᱟᱱ ᱜᱟᱢᱪᱷᱟ ᱟᱴᱮᱫ ᱠᱟᱛᱮ᱾ ᱦᱮᱣᱟ ᱞᱤᱫᱤᱧᱟᱢ ᱜᱟᱛᱮ ᱡᱚᱦᱟ ᱡᱚᱴᱮᱫ ᱠᱟᱛᱮ᱾ ᱦᱮᱣᱟ ᱞᱤᱫᱤᱧᱟᱢ ᱜᱟᱛᱮ ᱡᱚᱦᱟ ᱡᱚᱴᱮᱫ ᱠᱟᱛᱮ᱾ ᱠᱩᱱᱟᱹᱢᱤ ᱛᱮᱨᱫᱮᱡ ᱢᱟᱨᱥᱟᱞ ᱥᱤᱠᱷᱭᱟᱹᱢ ᱵᱟᱦᱟ ᱫᱟᱨᱮ ᱵᱩᱴᱟᱹ ᱜᱤᱛᱤᱡ ᱟᱸᱜᱟᱭᱮᱱ ᱞᱟᱝ ᱜᱟᱢᱪᱷᱟ ᱟᱴᱮᱫ ᱠᱟᱛᱮ᱾ ᱵᱚᱛᱚᱞ ᱨᱮᱜᱮ ᱥᱩᱱᱩᱢ ᱫᱚ, ᱵᱚᱛᱚᱞ ᱨᱮᱜᱮ ᱥᱩᱱᱩᱢ ᱫᱚ, ᱟᱢᱟᱜ ᱦᱚᱲᱢᱚ ᱜᱤᱧ ᱛᱩᱱᱩᱢ ᱫᱚ ᱜᱟᱢᱪᱷᱟ ᱟᱴᱮᱫ ᱠᱟᱛᱮ᱾ ᱦᱤᱢᱟᱞᱚᱭ ᱵᱩᱨᱩ ᱫᱚ ᱫᱷᱟᱥᱟᱣ ᱮᱱᱟ, ᱦᱤᱢᱟᱞᱚᱭ ᱵᱩᱨᱩ ᱫᱚ ᱫᱷᱟᱥᱟᱣ ᱮᱱᱟ, ᱤᱧ ᱢᱟ ᱫᱩᱞᱟᱹᱲ ᱟᱢ ᱥᱚᱸᱜᱮᱧ ᱯᱷᱟᱥᱟᱣ ᱮᱱᱟ ᱜᱟᱢᱪᱷᱟ ᱟᱴᱮᱫ ᱠᱟᱛᱮ᱾ ᱛᱚᱵᱮ ᱜᱟᱛᱮ ᱠᱚ, ᱱᱚᱣᱟ ᱚᱱᱚᱬᱦᱮ ᱪᱮᱫ ᱞᱮᱠᱟ ᱯᱮ ᱟᱸᱡᱚᱢ ᱠᱮᱫ ᱛᱟᱵᱚᱱᱟ ᱥᱮ ᱪᱮᱫ ᱞᱮᱠᱟ ᱢᱚᱱᱮ ᱨᱮᱯᱮ ᱟᱴᱠᱟᱨ ᱠᱮᱫ ᱛᱟᱵᱚᱱᱟ? ᱡᱩᱫᱤ ᱟᱹᱰᱤ ᱵᱮᱥᱴ ᱯᱮ ᱟᱴᱠᱟᱨ ᱠᱮᱫ ᱠᱷᱟᱱ, ᱛᱚᱵᱮ ᱞᱟᱭᱤᱠ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾